ᱯᱟᱹᱭᱞᱟᱹ ᱨᱮ ᱥᱟᱱᱟᱢ ᱠᱚ ᱥᱟᱹᱜᱩᱱ ᱡᱚᱦᱟᱨ᱾ ᱛᱚ ᱛᱮᱦᱮᱧ ᱟᱭᱢᱟ ᱜᱟᱱ ᱟᱯᱰᱮᱴ ᱢᱮᱱᱟᱜᱼᱟ, ᱡᱚᱵ ᱱᱤᱭᱩᱡᱽ ᱥᱟᱶᱛᱮ ᱴᱮᱠ ᱱᱤᱭᱩᱡᱽ ᱦᱚᱸ᱾ ᱛᱮᱦᱮᱧᱟᱜ ᱯᱟᱹᱭᱞᱟᱹ ᱟᱯᱰᱮᱴ ᱞᱮᱠᱟ ᱛᱟᱦᱮᱱ ᱠᱟᱱ ᱛᱟᱵᱚᱱᱟ Realme GT mobile, 5G mobile ᱤᱫᱤ ᱠᱟᱛᱮ, ᱡᱟᱦᱟᱸ ᱫᱚ ᱟᱹᱰᱤ ᱩᱥᱟᱹᱨᱟ ᱜᱮ ᱤᱱᱰᱤᱭᱟ ᱨᱮ ᱞᱚᱧᱪᱚᱜ ᱞᱟᱹᱜᱤᱫ᱾ ᱪᱟᱭᱱᱟ ᱨᱮ ᱡᱮᱢᱚᱱ ᱟᱹᱰᱤ ᱟᱹᱰᱤ ᱫᱤᱱ ᱢᱟᱲᱟᱝ ᱨᱮᱜᱮ ᱱᱚᱣᱟ ᱞᱚᱧᱪ ᱟᱠᱟᱱᱟ ᱟᱨ ᱟᱹᱰᱤ ᱩᱥᱟᱹᱨᱟ ᱜᱮ ᱤᱱᱰᱤᱭᱟ ᱨᱮᱦᱚᱸ ᱱᱚᱣᱟ ᱦᱤᱡᱩᱜ ᱠᱟᱱᱟ, ᱡᱟᱦᱟᱸ ᱫᱚ ᱥᱱᱮᱯᱰᱨᱟᱜᱚᱱ 888, ᱡᱟᱦᱟᱸ ᱫᱚ 5G processor ᱠᱟᱱᱟ, ᱟᱹᱰᱤ ᱯᱟᱣᱟᱨᱯᱷᱩᱞ ᱱᱤᱛᱚᱜ ᱫᱷᱟᱹᱵᱤᱡ ᱛᱮ ᱥᱱᱮᱯᱰᱨᱟᱜᱚᱱ ᱨᱮᱱᱟᱜ ᱯᱟᱣᱟᱨᱯᱷᱩᱞ ᱯᱨᱚᱥᱮᱥᱟᱨ᱾ ᱟᱨ ᱥᱟᱶᱛᱮ ᱱᱚᱣᱟ ᱨᱮ ᱛᱟᱦᱮᱱ ᱛᱟᱵᱚᱱᱟ 65 ᱣᱟᱴ ᱨᱮᱱᱟᱜ ᱥᱩᱯᱟᱨ ᱯᱷᱟᱥᱴ ᱪᱟᱨᱡᱟᱨ, ᱢᱟᱱᱮ ᱥᱩᱯᱟᱨ ᱰᱟᱨᱴ᱾ ᱟᱨ ᱱᱚᱣᱟ ᱨᱮ ᱵᱮᱴᱨᱤ ᱛᱟᱦᱮᱱ ᱠᱟᱱ ᱛᱟᱵᱚᱱᱟ 4500 mAh ᱨᱮᱱᱟᱜ ᱵᱮᱴᱨᱤ, ᱪᱮᱫᱟᱜ ᱥᱮ 4500 mAh ᱛᱮᱦᱮᱧᱟᱜ ᱰᱮᱴ ᱨᱮ ᱟᱹᱰᱤ ᱠᱚᱢ ᱜᱮᱭᱟ, ᱢᱮᱱᱠᱷᱟᱱ ᱮᱴᱟᱜ ᱟᱫᱟᱨᱥ ᱢᱳᱵᱟᱭᱤᱞ ᱫᱚ 5000, 6000, 7000 mAh battery ᱠᱚ ᱮᱢᱚᱜ ᱠᱟᱱᱟ, ᱢᱮᱱᱠᱷᱟᱱ ᱱᱚᱣᱟ ᱨᱮ ᱵᱮᱴᱨᱤ ᱢᱤᱫ ᱯᱨᱚᱠᱟᱨ ᱫᱚ ᱴᱷᱤᱠ ᱜᱮᱭᱟ, ᱪᱮᱫᱟᱜ ᱥᱮ ᱥᱩᱯᱟᱨ ᱮᱢᱳᱞᱮᱰ ᱯᱮᱱᱮᱞ ᱢᱮᱱᱟᱜᱼᱟ᱾ TFT panel ᱨᱮᱫᱚ, ᱡᱟᱦᱟᱸ TFT display ᱨᱮᱫᱚ, ᱚᱱᱟ ᱨᱮᱫᱚ ᱵᱮᱴᱨᱤ ᱟᱹᱰᱤ ᱡᱟᱹᱥᱛᱤ ᱜᱮ ᱞᱩᱡᱟ, ᱟᱹᱰᱤ ᱵᱮᱥ ᱡᱟᱹᱥᱛᱤ ᱜᱮ, ᱢᱟᱱᱮ ᱟᱹᱰᱤ ᱛᱟᱲᱟᱛᱟᱲᱤ ᱜᱮ ᱩᱥᱟᱹᱨᱟ ᱜᱮ ᱵᱮᱴᱨᱤ ᱡᱚᱢᱟᱭ, ᱴᱷᱤᱠ ᱜᱮᱭᱟ, ᱢᱟᱱᱮ ᱠᱚᱢ ᱴᱟᱭᱤᱢ ᱵᱷᱤᱛᱤᱨ ᱛᱮᱜᱮ᱾ ᱱᱚᱣᱟ ᱫᱚ ᱢᱮᱱᱠᱷᱟᱱ ᱥᱩᱯᱟᱨ ᱮᱢᱳᱞᱮᱰ ᱯᱮᱱᱮᱞ ᱠᱷᱟᱹᱛᱤᱨ ᱵᱮᱴᱨᱤ ᱟᱹᱰᱤ ᱠᱚᱢ ᱜᱮ ᱞᱩᱡᱟᱭ, ᱡᱟᱦᱟᱸ ᱫᱚ 4500 mAh battery ᱠᱟᱛᱮ ᱨᱮᱦᱚᱸ ᱟᱯᱮ ᱞᱟᱜᱟᱛᱟᱨ ᱠᱚᱱᱴᱤᱱᱤᱭᱩ ᱜᱮᱢ ᱠᱷᱮᱞ ᱠᱟᱛᱮ ᱨᱮᱦᱚᱸ, ᱪᱮᱫᱟᱜ ᱥᱮ ᱱᱚᱣᱟ ᱫᱚ ᱨᱤᱭᱮᱞᱢᱤ ᱡᱟᱦᱟᱸ GT mobile 5G, ᱚᱱᱟ ᱫᱚ ᱜᱮᱢᱤᱝ ᱯᱷᱳᱱ ᱜᱮ ᱠᱟᱱᱟ ᱟᱨ ᱜᱮᱢᱤᱝ ᱯᱨᱚᱥᱮᱥᱟᱨ ᱜᱮ ᱢᱮᱱᱟᱜᱼᱟ᱾ ᱟᱨ ᱱᱚᱣᱟ ᱨᱮ 4500 mAh battery ᱠᱟᱛᱮ ᱨᱮᱦᱚᱸ 5.5 ᱜᱷᱚᱱᱴᱟ ᱪᱮᱛᱟᱱ ᱟᱯᱮ ᱴᱟᱱᱟ ᱠᱚᱱᱴᱤᱱᱤᱭᱩ ᱜᱮᱢ ᱠᱷᱮᱞ ᱠᱟᱛᱮ ᱵᱮᱴᱨᱤ ᱵᱮᱠᱟᱯ ᱮᱢᱟ ᱯᱮᱭᱟᱭ, ᱪᱮᱫᱟᱜ ᱥᱮ ᱱᱚᱣᱟ ᱨᱮ ᱥᱩᱯᱟᱨ ᱮᱢᱳᱞᱮᱰ ᱯᱮᱱᱮᱞ ᱢᱮᱱᱟᱜᱼᱟ᱾ ᱥᱟᱶᱛᱮ ᱱᱚᱣᱟ ᱵᱮᱴᱨᱤ ᱞᱚᱜᱚᱱ ᱪᱟᱵᱟᱜ ᱨᱮᱦᱚᱸ ᱟᱹᱰᱤ ᱞᱚᱜᱚᱱ ᱜᱮᱯᱮ ᱪᱟᱨᱡᱽ ᱫᱟᱲᱮᱭᱟᱜᱼᱟ, ᱪᱮᱫᱟᱜ ᱥᱮ ᱚᱱᱟ 65 ᱣᱟᱴ ᱨᱮᱱᱟᱜ ᱥᱩᱯᱟᱨ ᱯᱷᱟᱥᱴ ᱪᱟᱨᱡᱟᱨ ᱢᱮᱱᱟᱜᱼᱟ, ᱥᱩᱯᱟᱨ ᱰᱟᱨᱴ ᱪᱟᱨᱡᱟᱨ, ᱡᱟᱦᱟᱸ ᱫᱚ ᱢᱟᱱᱮ 32 ᱛᱷᱮᱠᱮ 35 ᱢᱤᱱᱤᱴ ᱢᱚᱫᱽᱫᱷᱮ ᱨᱮ ᱟᱯᱮ ᱯᱷᱩᱞ ᱪᱟᱨᱡᱽ ᱠᱟᱛᱮ ᱟᱲᱟᱜ ᱜᱤᱰᱤ ᱠᱟᱛᱮ ᱯᱮ, ᱢᱟᱱᱮ 0 ᱴᱩ 100%᱾ ᱱᱤᱛᱚᱜ ᱫᱷᱟᱹᱵᱤᱡ ᱛᱮ ᱨᱤᱭᱮᱞᱢᱤ GT ᱜᱮ ᱦᱩᱭᱩᱜ ᱠᱟᱱᱟ 1 ᱱᱚᱢᱵᱚᱨ ᱜᱮᱢᱤᱝ ᱯᱷᱳᱱ, ᱢᱟᱱᱮ ᱨᱤᱭᱮᱞᱢᱤ ᱨᱮᱱᱟᱜ᱾ ᱟᱫᱟᱨᱥ ᱫᱚ ᱟᱥᱩᱥ ROG ᱢᱮᱱᱟᱜᱼᱟ, ᱛᱟᱨᱯᱚᱨ ᱟᱭᱯᱮᱰ ᱢᱮᱱᱟᱜᱼᱟ, ᱛᱟᱨᱯᱚᱨ ᱟᱭᱯᱷᱳᱱ ᱢᱮᱱᱟᱜᱼᱟ, ᱟᱭᱯᱷᱳᱱ 12 ᱥᱤᱨᱤᱡᱽ ᱢᱮᱱᱟᱜᱼᱟ, ᱢᱮᱱᱠᱷᱟᱱ ᱨᱤᱭᱮᱞᱢᱤ ᱨᱮᱱᱟᱜ ᱱᱤᱛᱚᱜ GT series ᱜᱮ 1 ᱱᱚᱢᱵᱚᱨ ᱨᱤᱭᱮᱞᱢᱤ ᱨᱮᱱᱟᱜ ᱯᱷᱳᱱ᱾ ᱟᱨ ᱱᱚᱣᱟ ᱨᱮᱱᱟᱜ ᱤᱱᱰᱤᱭᱟ ᱨᱮ ᱫᱟᱢ ᱦᱩᱭ ᱫᱟᱲᱮᱭᱟᱜᱼᱟ 30 ᱠᱷᱚᱱᱟᱜ 35 ᱵᱷᱤᱛᱤᱨ ᱨᱮ, ᱢᱮᱱᱠᱷᱟᱱ 40 ᱦᱩᱭ ᱫᱟᱲᱮᱭᱟᱜᱼᱟ ᱡᱩᱫᱤ 16 GB, ᱢᱟᱱᱮ 16 GB ᱨᱮᱢ ᱯᱷᱳᱱ ᱛᱩᱫᱩᱜᱼᱟ, 16 GB ᱚᱱᱠᱟ 40 ᱠᱟᱪᱷᱟ ᱠᱟᱪᱷᱤ ᱯᱟᱲᱟᱣ ᱫᱟᱲᱮᱭᱟᱜᱼᱟ᱾ ᱟᱨ ᱡᱟᱦᱟᱸ 12 GB ᱯᱮᱭᱟ ᱵᱷᱮᱨᱤᱭᱮᱱᱴ ᱦᱩᱭ ᱫᱟᱲᱮᱭᱟᱜᱼᱟ ᱤᱱᱰᱤᱭᱟ ᱨᱮ, ᱟᱨ ᱡᱩᱫᱤ 12 GB ᱛᱟᱦᱚᱞᱮ 35 ᱨᱮ ᱯᱟᱲᱟᱣ ᱫᱟᱲᱮᱭᱟᱜᱼᱟ, ᱟᱨ ᱡᱩᱫᱤ 8 GB ᱞᱚᱧᱪᱚᱜᱼᱟ ᱛᱟᱦᱚᱞᱮ 30,000 ᱢᱚᱫᱽᱫᱷᱮ ᱨᱮ ᱦᱩᱭ ᱫᱟᱲᱮᱭᱟᱜᱼᱟ᱾ ᱛᱚ ᱯᱩᱨᱟᱹᱯᱩᱨᱤ ᱠᱚᱱᱯᱷᱟᱨᱢ, ᱢᱟᱱᱮ ᱫᱟᱢ ᱫᱚ ᱟᱹᱣᱨᱤ ᱠᱚ ᱯᱷᱤᱠᱥ, ᱰᱮᱴ ᱦᱚᱸ ᱟᱨ ᱫᱟᱢ ᱦᱚᱸ ᱟᱹᱣᱨᱤ ᱦᱤᱡᱩᱜᱼᱟ, ᱢᱮᱱᱠᱷᱟᱱ ᱟᱱᱫᱟᱡᱽ ᱞᱟᱜᱟᱜ ᱠᱟᱱᱟ ᱟᱹᱰᱤ ᱩᱥᱟᱹᱨᱟ ᱦᱤᱡᱩᱜᱼᱟ ᱟᱨ ᱯᱮᱭᱟ ᱵᱷᱮᱨᱤᱭᱮᱱᱴ ᱦᱩᱭ ᱫᱟᱲᱮᱭᱟᱜᱼᱟ᱾ ᱱᱮᱠᱥᱴ ᱟᱯᱰᱮᱴ ᱞᱮᱠᱟ ᱛᱟᱦᱮᱱ ᱠᱟᱱ ᱛᱟᱵᱚᱱᱟ, ᱱᱤᱛᱚᱜ ᱟᱭᱢᱟ ᱜᱟᱱ ᱯᱳᱥᱴ ᱧᱮᱞᱚᱜ ᱠᱟᱱᱟ ᱤᱱᱥᱴᱟᱜᱨᱟᱢ, ᱯᱷᱮᱥᱵᱩᱠ ᱥᱮ ᱦᱳᱣᱟᱴᱥᱮᱯ ᱜᱨᱩᱯ ᱠᱚᱨᱮ ᱦᱚᱸ᱾ ᱱᱚᱰᱮ ᱠᱚ ᱞᱟᱹᱭ ᱦᱚᱪᱚᱭᱮᱫᱟ, "ᱠᱳᱨᱳᱱᱟ ᱵᱷᱟᱭᱨᱟᱥ ᱠᱤ ᱡᱚᱭ, ᱞᱚᱠᱰᱟᱣᱩᱱ ᱡᱤᱱᱫᱟᱵᱟᱫ, ᱢᱟᱫᱽᱫᱷᱚᱢᱤᱠ ᱨᱮᱡᱟᱞᱴ, HS result, ᱚᱞ ᱯᱟᱥ᱾" ᱛᱚ ᱱᱚᱣᱟ ᱠᱷᱟᱹᱛᱤᱨ ᱛᱮ ᱟᱹᱰᱤ ᱜᱟᱱ ᱡᱟᱦᱟᱸᱭ ᱵᱟᱝ ᱯᱟᱲᱦᱟᱣ ᱜᱤᱫᱽᱨᱟᱹ, ᱩᱱᱠᱩ ᱱᱚᱝᱠᱟᱱ ᱜᱤᱫᱽᱨᱟᱹ ᱠᱚ ᱯᱳᱥᱴ ᱫᱟ, ᱚᱱᱠᱟᱱ ᱠᱚ ᱜᱤᱫᱽᱨᱟᱹ ᱡᱟᱦᱟᱸᱭ ᱠᱚ ᱵᱟᱠᱚ ᱯᱟᱲᱦᱟᱜᱼᱟ᱾ ᱦᱮᱸ, ᱱᱚᱣᱟ ᱥᱟᱹᱨᱤ ᱠᱟᱛᱷᱟ ᱠᱟᱱᱟ᱾ ᱱᱤᱛᱚᱜ ᱠᱚᱭᱮᱠ ᱜᱮᱞᱮ ᱢᱤᱫᱴᱮᱱ ᱜᱤᱫᱽᱨᱟᱹ ᱟᱞᱮ ᱯᱟᱥᱮᱨ ᱟᱹᱛᱩ ᱨᱮᱜᱮ 12 ᱢᱟᱥ ᱢᱤᱫᱴᱮᱱ ᱯᱟᱛᱟ ᱦᱤᱨᱳ ᱠᱚᱲᱟ, ᱢᱟᱱᱮ 12 ᱢᱟᱥ ᱩᱱᱤ ᱯᱷᱟᱸᱠᱤᱭᱟᱭ, ᱩᱱᱤ ᱧᱟᱢ ᱠᱟᱫᱟᱭ 587᱾ ᱟᱨ ᱡᱟᱦᱟᱸᱭ 12 ᱢᱟᱥᱮ ᱯᱟᱲᱦᱟᱜ ᱟᱭ ᱢᱤᱫᱴᱮᱱ ᱥᱟᱭᱤᱴ ᱨᱮ, ᱛᱚ ᱩᱱᱤ ᱜᱮ, ᱩᱱᱤ ᱧᱟᱢ ᱠᱟᱫᱟᱭ ᱛᱤᱱᱟᱹᱜ? 522᱾ ᱛᱚ ᱦᱮᱸ, ᱱᱚᱣᱟ ᱠᱷᱟᱹᱛᱤᱨ ᱠᱚ ᱢᱮᱱ ᱦᱚᱪᱚᱭᱮᱫᱟ ᱠᱳᱨᱳᱱᱟ ᱵᱷᱟᱭᱨᱟᱥ ᱠᱤ ᱡᱚᱭ, ᱡᱟᱦᱟᱸᱭ ᱠᱚ ᱵᱟᱠᱚ ᱯᱟᱲᱦᱟᱜ ᱩᱱᱠᱩ ᱠᱚ ᱢᱮᱱ ᱦᱚᱪᱚᱭᱮᱫᱟ, ᱯᱟᱲᱦᱟᱜ ᱜᱤᱫᱽᱨᱟᱹ ᱫᱚ ᱵᱟᱠᱚ ᱢᱮᱱ ᱦᱚᱪᱚᱭᱮᱫᱟ, ᱡᱟᱦᱟᱸᱭ ᱠᱚ ᱵᱟᱠᱚ ᱯᱟᱲᱦᱟᱜ ᱩᱱᱠᱩ ᱠᱚ ᱢᱮᱱᱫᱟ ᱠᱳᱨᱳᱱᱟ ᱵᱷᱟᱭᱨᱟᱥ ᱠᱤ ᱡᱚᱭ ᱟᱨ ᱞᱚᱠᱰᱟᱣᱩᱱ ᱠᱤ ᱡᱤᱱᱫᱟᱵᱟᱫ᱾ ᱛᱚ ᱡᱤᱱᱫᱟᱵᱟᱫ ᱠᱚ ᱢᱮᱱ ᱦᱚᱪᱚ ᱫᱟᱲᱮᱭᱟᱜᱼᱟ, ᱢᱮᱱᱠᱷᱟᱱ ᱱᱚᱣᱟ ᱫᱚ ᱢᱤᱫ ᱯᱨᱚᱠᱟᱨ ᱟᱯᱮ ᱢᱤᱫᱴᱮᱱ ᱵᱟᱹᱲᱤᱡ ᱤᱱᱯᱷᱚᱨᱢᱮᱥᱚᱱ ᱯᱮ ᱢᱮᱥᱮᱡᱽ ᱫᱟ, ᱪᱮᱫᱟᱜ ᱥᱮ ᱱᱚᱣᱟ ᱢᱤᱫᱴᱮᱱ ᱪᱟᱭᱱᱤᱡᱽ ᱵᱷᱟᱭᱨᱟᱥ ᱯᱮ ᱥᱟᱯᱳᱨᱴ ᱮ ᱠᱟᱱᱟ, ᱡᱟᱦᱟᱸ ᱫᱚ ᱞᱚᱠᱰᱟᱣᱩᱱ ᱡᱤᱱᱫᱟᱵᱟᱫ, ᱠᱳᱨᱳᱱᱟ ᱵᱷᱟᱭᱨᱟᱥ ᱠᱤ ᱡᱚᱭ, ᱡᱟᱦᱟᱸ ᱵᱟᱯᱮ ᱯᱟᱲᱦᱟᱜᱼᱟ᱾ ᱢᱮᱱᱠᱷᱟᱱ ᱢᱤᱫᱴᱮᱱ ᱠᱟᱛᱷᱟᱧ ᱢᱮᱛᱟ ᱯᱮᱭᱟ, ᱱᱤᱛᱚᱜ ᱦᱮᱸ ᱛᱚ ᱡᱤᱱᱫᱟᱵᱟᱫ ᱫᱟᱯᱮ, ᱢᱮᱱᱠᱷᱟᱱ ᱡᱚᱠᱷᱚᱱ ᱟᱯᱮ ᱡᱟᱦᱟᱸ ᱡᱚᱵ ᱨᱮᱱᱟᱜ, ᱪᱟᱹᱠᱨᱤ ᱨᱮᱱᱟᱜ ᱢᱤᱫᱴᱮᱱ ᱮᱠᱡᱟᱢ ᱨᱮᱯᱮ ᱫᱩᱲᱩᱵᱼᱟ, ᱛᱚᱠᱷᱚᱱ ᱟᱯᱮ ᱯᱮ ᱵᱩᱡᱟ ᱠᱳᱨᱳᱱᱟ ᱵᱷᱟᱭᱨᱟᱥ ᱠᱤ ᱡᱚᱭ ᱥᱮ ᱞᱚᱠᱰᱟᱣᱩᱱ ᱠᱤ ᱡᱤᱱᱫᱟᱵᱟᱫ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟ ᱛᱟᱦᱮᱱ ᱠᱟᱱ ᱛᱟᱵᱚᱱᱟ Indian Post Ministry of Communication ᱠᱷᱚᱱᱟᱜ ᱢᱤᱫᱴᱮᱱ GDS ᱨᱮᱱᱟᱜ ᱢᱤᱫᱴᱮᱱ ᱡᱚᱵ ᱛᱩᱫ ᱟᱠᱟᱱ ᱛᱟᱵᱚᱱᱟ᱾ ᱱᱚᱣᱟ ᱫᱚ 20 ᱡᱩᱞᱟᱭ ᱠᱷᱚᱱᱟᱜ ᱟᱨ ᱱᱤᱛᱚᱜ ᱪᱟᱞᱟᱜ ᱠᱟᱱ ᱜᱮᱭᱟ, 19 ᱟᱜᱚᱥᱴ ᱫᱷᱟᱹᱵᱤᱡ ᱱᱚᱣᱟ ᱮᱯᱞᱟᱭ ᱪᱟᱞᱟᱜᱼᱟ᱾ ᱨᱮᱡᱤᱥᱴᱨᱮᱥᱚᱱ ᱠᱟᱛᱮ ᱟᱯᱮ ᱯᱮ ᱮᱯᱞᱟᱭ ᱫᱟᱲᱮᱭᱟᱜᱼᱟ᱾ ᱱᱚᱣᱟ ᱟᱹᱰᱤ ᱡᱟᱹᱥᱛᱤ ᱜᱮ ᱵᱷᱮᱠᱮᱱᱥᱤ ᱢᱮᱱᱟᱜᱼᱟ, ᱡᱟᱹᱥᱛᱤ ᱢᱟᱱᱮ ᱢᱚᱴᱟᱢᱩᱴᱤ ᱡᱟᱦᱟᱸ ᱫᱚ 2357 ᱡᱚᱱ ᱱᱚᱣᱟ ᱵᱷᱮᱠᱮᱱᱥᱤ ᱠᱚ ᱦᱟᱛᱟᱣ ᱠᱚᱣᱟ ᱵᱮᱝᱜᱚᱞ ᱛᱚᱨᱚᱯ ᱥᱮᱫ ᱠᱷᱚᱱᱟᱜ ᱜᱮ, ᱴᱷᱤᱠ ᱜᱮᱭᱟ᱾ ᱟᱨ ᱩᱱ ᱫᱟᱨᱟ ᱞᱮᱠᱟ ᱜᱮ ᱱᱤᱛᱚᱜ ST ᱠᱚᱣᱟᱜ ᱠᱳᱴᱟ ᱫᱚ ᱟᱹᱰᱤ ᱠᱚᱢ ᱜᱮᱭᱟ, ᱡᱟᱦᱟᱸ ᱫᱚ 120 ᱡᱚᱱ, ᱢᱟᱱᱮ ᱛᱤᱱᱟᱹᱜ ᱜᱚᱴᱟᱝ ᱰᱤᱥᱴᱨᱤᱠᱴ ᱢᱮᱱᱟᱜᱼᱟ ᱵᱩᱡᱽ ᱫᱟᱲᱮᱭᱟᱜ ᱠᱟᱱ ᱜᱮᱭᱟ ᱯᱮ, ᱳᱭᱮᱥᱴ ᱵᱮᱝᱜᱚᱞ ᱨᱮ ᱩᱱᱟᱹᱜ ᱰᱤᱥᱴᱨᱤᱠᱴ, ᱢᱟᱱᱮ ᱩᱱᱟᱹᱜ ᱯᱩᱨᱟᱹ ᱚᱞ ᱵᱮᱝᱜᱚᱞ ᱢᱤᱞᱮ 120 ᱡᱚᱱ ST ᱠᱚ ᱦᱟᱛᱟᱣ ᱠᱚᱣᱟ᱾ ᱢᱟᱱᱮ ᱟᱵᱚ ᱦᱚᱲ ᱠᱚ ᱨᱤᱯᱳᱨᱴ ᱞᱟᱹᱜᱤᱫ, ᱦᱚᱲ ᱠᱚᱜᱮ ᱱᱚᱣᱟ ᱵᱷᱤᱰᱤᱭᱳ ᱠᱚ ᱧᱮᱞᱟ, ᱛᱚ ᱚᱱᱟ ᱠᱷᱟᱹᱛᱤᱨ ᱦᱚᱲ ᱞᱟᱹᱜᱤᱫ ᱤᱧ ᱢᱮᱱ ᱦᱚᱪᱚ ᱠᱮᱫᱟ᱾ ᱟᱨ ᱱᱚᱣᱟ ᱟᱹᱰᱤ ᱢᱟᱨᱟᱝ ᱢᱤᱫᱴᱮᱱ PDF file ᱢᱮᱱᱟᱜᱼᱟ, ᱪᱮᱫ ᱪᱮᱫ ᱠᱚ ᱞᱟᱜᱟᱜᱼᱟ, ᱪᱮᱫ ᱪᱮᱫ ᱵᱟᱝ, ᱛᱚ ᱚᱱᱟ ᱰᱤᱥᱠᱨᱤᱯᱥᱚᱱ ᱨᱮ ᱞᱤᱝᱠ ᱦᱚᱸᱧ ᱮᱢ ᱠᱟᱜᱼᱟ, ᱡᱟᱦᱟᱸ ᱫᱚ ᱞᱟᱹᱭ ᱯᱚᱥᱤᱵᱮᱞ, ᱟᱨ ᱱᱚᱣᱟ ᱨᱮᱱᱟᱜ ᱢᱟᱱᱮ ᱚᱯᱷᱤᱥᱤᱭᱟᱞ ᱳᱭᱮᱵᱥᱟᱭᱤᱴ ᱨᱮᱱᱟᱜ ᱞᱤᱝᱠ ᱦᱚᱸᱧ ᱮᱢ ᱠᱟᱜᱼᱟ, ᱪᱮᱫᱟᱜ ᱥᱮ ᱞᱟᱹᱭ ᱯᱚᱥᱤᱵᱮᱞ ᱵᱟᱝ ᱠᱟᱱᱟ, ᱪᱮᱫᱟᱜ ᱥᱮ 10 ᱛᱷᱮᱠᱮ 15 ᱢᱤᱱᱤᱴ ᱞᱟᱜᱟᱜᱼᱟ᱾ ᱚᱱᱟ ᱠᱷᱟᱹᱛᱤᱨ ᱵᱟᱹᱧ ᱢᱮᱱᱫᱟ, ᱰᱤᱥᱠᱨᱤᱯᱥᱚᱱ ᱨᱮ ᱞᱤᱝᱠ ᱦᱚᱸᱧ ᱮᱢ ᱠᱟᱜᱼᱟ, ᱟᱯᱮ ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ ᱥᱮ ᱯᱷᱚᱨᱢ ᱦᱚᱸᱯᱮ ᱮᱯᱞᱟᱭ ᱫᱟᱲᱮᱭᱟᱜᱼᱟ, ᱡᱟᱦᱟᱸ ᱫᱚ ᱟᱯᱮ ᱡᱩᱫᱤ ᱢᱟᱫᱽᱫᱷᱚᱢᱤᱠ ᱯᱟᱥ ᱠᱟᱱᱟ ᱯᱮ, ᱟᱯᱮ ᱱᱚᱣᱟ ᱞᱟᱹᱜᱤᱫ ᱯᱮ ᱟᱵᱮᱫᱚᱱ ᱫᱟᱲᱮᱭᱟᱜᱼᱟ ᱥᱮ ᱯᱮ ᱮᱯᱞᱟᱭ ᱫᱟᱲᱮᱭᱟᱜᱼᱟ ᱯᱷᱚᱨᱢ᱾ ᱟᱨ ᱟᱯᱮ ᱠᱤ ᱱᱚᱝᱠᱟᱱᱟᱜ ᱢᱟᱱᱮ ᱡᱚᱵ ᱱᱤᱭᱩᱡᱽ ᱪᱟᱭ ᱫᱟᱯᱮ, ᱮᱸᱰᱮᱠᱷᱟᱱ ᱠᱚᱢᱮᱱᱴ ᱯᱮ, ᱮᱸᱰᱮᱠᱷᱟᱱ ᱡᱟᱹᱥᱛᱤ ᱢᱮᱦᱱᱚᱛ ᱠᱟᱛᱮ ᱡᱟᱦᱟᱸ ᱞᱮᱠᱟᱛᱮ ᱯᱟᱸᱡᱟ ᱛᱩᱫ ᱠᱟᱛᱮ ᱮᱰᱵᱷᱟᱱᱥ ᱴᱟᱭᱤᱢ ᱨᱮ ᱟᱯᱮ ᱠᱚ ᱞᱟᱹᱜᱤᱫ ᱛᱮ ᱡᱚᱵ ᱱᱤᱭᱩᱡᱽ ᱟᱹᱜᱩ ᱠᱟᱛᱮ ᱥᱚᱦᱚᱨ ᱥᱮᱴᱮᱨ ᱦᱩᱭᱩᱜᱼᱟ᱾ ᱪᱮᱫ ᱪᱮᱫ ᱥᱴᱮᱴ ᱠᱷᱚᱱᱟᱜ ᱯᱮ ᱞᱟᱹᱭ ᱦᱚᱪᱚᱭᱮᱫᱟ? ᱟᱯᱮ ᱡᱩᱫᱤ ᱡᱷᱟᱲᱠᱷᱚᱸᱰ ᱥᱮ ᱵᱤᱦᱟᱨ ᱥᱮ ᱳᱰᱤᱥᱟ ᱥᱮ ᱳᱭᱮᱥᱴ ᱵᱮᱝᱜᱚᱞ, ᱥᱩᱫᱷᱩ ᱳᱭᱮᱥᱴ ᱵᱮᱝᱜᱚᱞ ᱜᱮ, ᱟᱯᱮ ᱠᱚᱢᱮᱱᱴ ᱵᱚᱠᱥ ᱨᱮ ᱞᱟᱛᱟᱨ ᱨᱮ ᱮᱢ ᱯᱮ, ᱮᱸᱰᱮᱠᱷᱟᱱ ᱚᱱᱟ ᱠᱚ ᱥᱴᱮᱴ ᱨᱮᱱᱟᱜ ᱢᱟᱱᱮ ᱡᱚᱵ ᱱᱤᱭᱩᱡᱽ ᱟᱹᱜᱩ ᱠᱟᱛᱮ ᱥᱚᱦᱚᱨ ᱥᱮᱴᱮᱨ ᱦᱩᱭᱩᱜᱼᱟ᱾ ᱛᱮᱦᱮᱧᱟᱜ ᱢᱩᱪᱟᱹᱫ ᱟᱯᱰᱮᱴ ᱞᱮᱠᱟ ᱛᱟᱦᱮᱱ ᱠᱟᱱ ᱛᱟᱵᱚᱱᱟ, ᱟᱹᱰᱤ ᱜᱟᱱ ᱱᱚᱝᱠᱟᱱᱟᱜ ᱞᱤᱝᱠ ᱵᱷᱟᱭᱨᱟᱞᱚᱜ ᱠᱟᱱᱟ, ᱡᱟᱦᱟᱸ ᱫᱚ ᱱᱚᱝᱠᱟᱱᱟᱜ ᱡᱮᱢᱚᱱ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱷᱞᱤᱯᱠᱟᱨᱴ ᱥᱮ ᱮᱢᱟᱡᱚᱱ ᱨᱮᱱᱟᱜ ᱟᱹᱰᱤ ᱜᱟᱱ ᱱᱚᱝᱠᱟᱱᱟᱜ ᱞᱤᱝᱠ ᱵᱷᱟᱭᱨᱟᱞᱚᱜ ᱠᱟᱱᱟ, ᱥᱮ Jio mobile unlimited recharge, lockdown ᱨᱮ ᱨᱤᱪᱟᱨᱡᱽ ᱚᱯᱷᱟᱨ, ᱯᱷᱨᱤ, ᱠᱳᱢᱯᱟᱱᱤ ᱵᱟᱭ ᱜᱷᱳᱥᱚᱱᱟ ᱟᱠᱟᱫᱟ, ᱠᱳᱢᱯᱟᱱᱤ ᱵᱟᱭ ᱮᱱᱟᱣᱩᱱᱥᱢᱮᱱᱴ ᱟᱠᱟᱫᱟ, ᱟᱨ ᱟᱯᱮ ᱱᱚᱝᱠᱟ ᱯᱷᱨᱤ ᱪᱤᱠᱟᱹᱛᱮ? ᱱᱚᱝᱠᱟ ᱟᱯᱮ ᱦᱳᱣᱟᱴᱥᱮᱯ ᱨᱮ ᱱᱚᱝᱠᱟᱱᱟᱜ ᱡᱟᱦᱟᱸ ᱞᱤᱝᱠ ᱠᱚ ᱠᱳᱞ ᱟᱯᱮ ᱨᱮᱦᱚᱸ ᱤᱜᱱᱳᱨ ᱜᱤᱰᱤ ᱠᱟᱜ ᱯᱮ, ᱱᱚᱣᱟ ᱠᱚᱫᱚ ᱡᱷᱚᱛᱚ ᱯᱷᱟᱞᱛᱩ ᱯᱷᱤᱥᱤᱝ ᱞᱤᱝᱠ ᱠᱟᱱᱟ᱾ ᱟᱯᱮᱭᱟᱜ ᱦᱤᱱᱟᱹ ᱱᱤᱭᱟᱹ ᱰᱤᱴᱮᱞᱥ ᱦᱮᱠ ᱫᱟᱲᱮᱭᱟᱜ ᱛᱟᱯᱮᱭᱟ, ᱟᱯᱮᱭᱟᱜ ᱢᱳᱵᱟᱭᱤᱞ ᱦᱮᱠ ᱫᱟᱲᱮᱭᱟᱜ ᱛᱟᱯᱮᱭᱟ, ᱥᱮ ᱢᱳᱵᱟᱭᱤᱞ ᱨᱮᱱᱟᱜ ᱡᱟᱦᱟᱸ ᱛᱤᱱᱟᱹᱜ ᱡᱟᱵᱚᱛᱤᱭᱚ ᱰᱤᱴᱮᱞᱥ ᱢᱮᱱᱟᱜᱼᱟ ᱡᱷᱚᱛᱚ ᱦᱮᱠ ᱫᱟᱲᱮᱭᱟᱜ ᱛᱟᱯᱮᱭᱟ᱾ ᱟᱨ ᱡᱮ ᱠᱳᱱᱳ ᱡᱟᱦᱟᱱᱟᱜ ᱜᱮ ᱞᱤᱝᱠ ᱜᱮ ᱚᱱᱠᱟᱱᱟᱜ ᱠᱳᱞ ᱟᱯᱮ HTTP ᱵᱟᱞᱟ, ᱚᱱᱠᱟ ᱠᱳᱢᱯᱟᱱᱤ ᱵᱟᱭ ᱮᱱᱟᱣᱩᱱᱥᱢᱮᱱᱴ ᱠᱟᱫᱟ᱾ ᱟᱨ ᱟᱯᱮ ᱟᱠᱟ ᱚᱫᱟᱨᱥ ᱢᱤᱫᱴᱮᱱ ᱚᱠᱚᱭ ᱦᱚᱲᱮ ᱠᱩᱞ ᱟᱯᱮ ᱠᱟᱱᱟ ᱟᱝ ᱵᱟᱝ ᱵᱮᱠᱛᱤ, ᱟᱨ ᱟᱯᱮ ᱩᱱᱤ ᱯᱷᱨᱤ ᱛᱮ ᱮᱢᱟ ᱯᱮ ᱟᱱᱞᱤᱢᱤᱴᱮᱰ, ᱱᱚᱣᱟ ᱯᱚᱥᱤᱵᱮᱞ ᱠᱟᱱᱟ ᱠᱤ? ᱠᱚᱭᱮᱠ ᱫᱤᱱ ᱢᱟᱲᱟᱝ ᱜᱮ ᱡᱮᱢᱚᱱ ᱡᱤᱭᱳ ᱢᱤᱫᱴᱮᱱ ᱢᱮᱥᱮᱡᱽ ᱮ ᱠᱳᱞ ᱞᱮᱫᱟ ᱡᱷᱚᱛᱚ ᱦᱚᱲ ᱴᱷᱮᱱ ᱜᱮ, ᱡᱤᱭᱳ ᱴᱤᱢ ᱛᱚᱨᱚᱯ ᱠᱷᱚᱱᱟᱜ ᱢᱤᱫᱴᱮᱱ ᱡᱮ KYC ᱞᱟᱹᱜᱤᱫ ᱟᱫᱷᱟᱨ ᱞᱤᱝᱠ ᱥᱮ ᱚᱱᱠᱟᱱᱟᱜ ᱠᱳᱱᱳ ᱛᱷᱟᱨᱰ ᱯᱟᱨᱴᱤ ᱰᱟᱣᱩᱱᱞᱳᱰ ᱞᱟᱹᱜᱤᱫ ᱡᱤᱭᱳ ᱴᱤᱢ ᱛᱚᱨᱚᱯ ᱠᱷᱚᱱᱟᱜ ᱫᱚ ᱠᱳᱱᱳ ᱚᱱᱠᱟᱱᱟᱜ ᱢᱮᱥᱮᱡᱽ ᱥᱮ ᱠᱳᱱᱳ ᱞᱤᱝᱠ ᱜᱮ ᱵᱟᱞᱮ ᱠᱳᱞ